ᱦᱟᱹᱛᱤ ᱠᱚ ᱜᱷᱮᱨᱟᱣ ᱠᱟᱛᱮ ᱜᱚᱡ ᱨᱮᱱᱟᱜ ᱥᱟᱡᱤᱥ ᱫᱚ ᱵᱟᱝ ᱠᱟᱱᱟ᱾ ᱚᱲᱟᱜ ᱠᱚ ᱵᱟᱹᱜᱤ ᱠᱟᱛᱮ ᱪᱮᱫᱟᱜ ᱠᱚ ᱧᱤᱨ ᱠᱟᱱᱟ ᱫᱚᱞᱢᱟ ᱨᱮᱱ ᱦᱟᱹᱛᱤ? ᱦᱟᱫᱥᱟ ᱨᱮᱱᱟᱜ ᱢᱟᱨᱟᱝ ᱚᱡᱮ ᱫᱚ ᱵᱟᱝᱜᱟᱞ ᱥᱚᱨᱠᱟᱨ ᱦᱚᱸ ᱠᱟᱱᱟᱭ᱾ ᱥᱟᱢᱟᱝ ᱥᱤᱝᱵᱷᱩᱢ ᱡᱤᱞᱟ ᱟᱨ ᱥᱩᱨ ᱥᱩᱯᱩᱨ ᱮᱞᱟᱠᱟ ᱠᱚᱨᱮ ᱞᱮᱛᱟᱲ ᱜᱮ ᱦᱟᱹᱛᱤ ᱠᱚ ᱜᱩᱡᱩᱜ ᱠᱟᱱᱟ᱾ ᱠᱚᱞᱦᱟᱱ ᱨᱮ ᱦᱟᱹᱛᱤ ᱠᱚ ᱜᱚᱡ ᱨᱮᱱᱟᱜ ᱥᱤᱞᱥᱤᱞᱟ ᱞᱮᱛᱟᱲ ᱜᱮ ᱢᱮᱱᱟᱜᱼᱟ᱾ ᱥᱚᱨᱠᱟᱨᱤ ᱞᱟᱯᱟᱨᱣᱟᱦᱤ, ᱟᱹᱛᱩ ᱦᱚᱲ ᱠᱚ ᱯᱚᱨᱮᱥᱟᱱ ᱛᱟᱞᱟᱨᱮ ᱢᱚᱥᱟᱵᱚᱱᱤ ᱥᱩᱨ ᱨᱮ ᱟᱨᱦᱚᱸ ᱵᱟᱨᱭᱟ ᱜᱤᱫᱽᱨᱟᱹ ᱦᱟᱹᱛᱤ ᱥᱟᱶᱛᱮ ᱢᱚᱬᱮ ᱜᱚᱴᱟᱝ ᱦᱟᱹᱛᱤ ᱠᱚ ᱜᱚᱡ ᱨᱮᱱᱟᱜ ᱢᱟᱢᱞᱟ ᱥᱩᱨ ᱛᱮ ᱦᱮᱡ ᱟᱠᱟᱱᱟ᱾ ᱪᱟᱠᱩᱞᱤᱭᱟᱹ ᱨᱮ ᱱᱚᱵᱷᱮᱢᱵᱚᱨ ᱪᱟᱸᱫᱚ ᱨᱮᱜᱮ ᱵᱟᱨᱭᱟ ᱮᱸᱜᱟ ᱦᱟᱹᱛᱤ ᱠᱤᱱ ᱜᱚᱡ ᱮᱱ ᱛᱟᱦᱮᱸ᱾ ᱤᱱᱟᱹ ᱯᱚᱨᱮ ᱦᱚᱸ ᱵᱤᱡᱽᱞᱤ ᱵᱤᱵᱷᱟᱜᱽ ᱟᱨ ᱵᱚᱱ ᱵᱤᱵᱷᱟᱜᱽ ᱦᱚᱸ ᱵᱟᱹᱠᱤᱱ ᱟᱹᱠᱤᱞ ᱞᱮᱱᱟ, ᱡᱟᱦᱟᱸ ᱫᱚ ᱱᱤᱛᱚᱜ ᱱᱟᱹᱛᱤᱡᱟ ᱥᱩᱨ ᱨᱮ ᱢᱮᱱᱟᱜᱼᱟ᱾ ᱢᱤᱫ ᱪᱟᱸᱫᱚ ᱵᱷᱤᱛᱤᱨ ᱛᱮ ᱥᱟᱛᱴᱤ ᱦᱟᱹᱛᱤ ᱠᱚ ᱜᱚᱡ ᱮᱱ ᱠᱷᱟᱹᱛᱤᱨ ᱵᱚᱱ ᱵᱤᱵᱷᱟᱜᱽ ᱠᱚ ᱪᱮᱛᱟᱱ ᱨᱮ ᱠᱩᱠᱞᱤ ᱨᱟᱠᱟᱵᱚᱜ ᱠᱟᱱᱟ᱾ ᱦᱟᱹᱛᱤ ᱠᱚᱫᱚ ᱪᱟᱠᱩᱞᱤᱭᱟᱹ, ᱜᱷᱟᱴᱥᱤᱞᱟᱹ ᱟᱨ ᱥᱩᱨ ᱥᱩᱯᱩᱨ ᱨᱮ ᱦᱟᱹᱛᱤ ᱠᱚ ᱫᱟᱬᱟᱱ, ᱵᱟᱹᱫᱽ ᱨᱮᱱᱟᱜ ᱦᱩᱲᱩ ᱠᱚ ᱞᱟᱯᱟ ᱞᱩᱸᱰᱟᱹ ᱨᱮᱱᱟᱜ ᱠᱷᱚᱵᱚᱨ ᱠᱚ ᱱᱤᱛᱚᱜ ᱫᱷᱟᱹᱵᱤᱡ ᱥᱮᱴᱮᱨᱚᱜ ᱛᱟᱦᱮᱸ᱾ ᱢᱮᱱᱠᱷᱟᱱ ᱱᱤᱛᱚᱜ ᱩᱱᱠᱩᱣᱟᱜ ᱜᱚᱡ ᱠᱷᱚᱵᱚᱨ ᱦᱤᱡᱩᱜ ᱠᱟᱱᱟ᱾ ᱦᱟᱹᱛᱤ ᱠᱚᱣᱟᱜ ᱜᱚᱡ ᱫᱚ ᱞᱮᱛᱟᱲ ᱜᱮ ᱵᱤᱡᱽᱞᱤ ᱨᱮᱱᱟᱜ ᱠᱟᱨᱚᱱ ᱛᱮ ᱦᱩᱭᱩᱜ ᱠᱟᱱᱟ᱾ ᱦᱟᱹᱛᱤ ᱠᱚ ᱜᱩᱡᱩᱜ ᱨᱮᱱᱟᱜ ᱡᱤᱢᱢᱮᱫᱟᱨ ᱚᱠᱚᱭ? ᱵᱤᱡᱽᱞᱤ ᱵᱤᱵᱷᱟᱜᱽ ᱥᱮ ᱵᱚᱱ ᱵᱤᱵᱷᱟᱜᱽ? ᱱᱚᱰᱮ ᱠᱩᱠᱞᱤ ᱦᱤᱡᱩᱜ ᱠᱟᱱᱟ ᱡᱮ ᱚᱲᱟᱜ ᱵᱟᱹᱜᱤ ᱠᱟᱛᱮ ᱪᱮᱫᱟᱜ ᱠᱚ ᱧᱤᱨ ᱠᱟᱱᱟ ᱫᱚᱞᱢᱟ ᱵᱩᱨᱩ ᱨᱮᱱ ᱦᱟᱹᱛᱤ? ᱫᱚᱞᱢᱟ ᱵᱩᱨᱩ ᱨᱮᱱ ᱦᱟᱹᱛᱤ ᱞᱮᱛᱟᱲ ᱜᱮ ᱟᱠᱚᱣᱟᱜ ᱚᱲᱟᱜ ᱢᱟᱱᱮ ᱫᱚᱞᱢᱟ ᱵᱚᱱᱱᱚ ᱯᱨᱟᱱᱤ ᱟᱥᱨᱚᱭᱱᱤ ᱵᱟᱹᱜᱤ ᱠᱟᱛᱮ ᱠᱚ ᱪᱟᱞᱟᱜ ᱠᱟᱱᱟ᱾ ᱚᱠᱛᱚ ᱠᱷᱚᱱ ᱞᱟᱦᱟ ᱩᱱᱠᱩᱣᱟᱜ ᱪᱟᱞᱟᱜ ᱨᱮᱱᱟᱜ ᱱᱚᱣᱟ ᱠᱩᱠᱞᱤ ᱦᱤᱡᱩᱜ ᱠᱟᱱᱟ ᱡᱮ ᱫᱚᱞᱢᱟ ᱨᱮᱱᱟᱜ ᱟᱵᱚᱦᱟᱣᱟ ᱠᱷᱟᱨᱟᱯ ᱛᱚ ᱵᱟᱭ ᱠᱷᱟᱨᱟᱯᱚᱜ ᱠᱟᱱᱟ? ᱤᱠᱳ ᱴᱩᱨᱤᱡᱚᱢ, ᱰᱮᱵᱷᱞᱚᱯᱢᱮᱱᱴ ᱟᱨ ᱚᱛᱤᱠᱨᱚᱢᱚᱱ ᱧᱩᱛᱩᱢ ᱛᱮ ᱱᱩᱠᱩ ᱦᱟᱹᱛᱤᱭᱟᱜ ᱚᱲᱟᱜ ᱛᱚ ᱵᱟᱠᱚ ᱩᱡᱟᱹᱲᱮᱫᱼᱟ? ᱱᱮᱛᱟᱨ ᱜᱮ ᱥᱩᱵᱚᱨᱱᱚᱨᱮᱠᱷᱟ ᱯᱚᱨᱤᱭᱳᱡᱚᱱᱟ ᱨᱮᱱᱟᱜ ᱠᱟᱹᱢᱤ ᱠᱚ ᱪᱷᱟᱰᱟ ᱠᱟᱛᱮ NH 33 ᱨᱮᱱᱟᱜ ᱵᱮᱱᱟᱣ ᱨᱮ ᱚᱵᱷᱚᱭᱟᱨᱚᱱ ᱨᱮᱱᱟᱜ 2 ᱠᱤᱞᱳᱢᱤᱴᱟᱨ ᱫᱟᱭᱨᱟ ᱛᱮ ᱠᱚᱢ ᱮᱱᱟ᱾ 193.55 ᱵᱚᱨᱜᱽ ᱠᱤᱞᱳᱢᱤᱴᱟᱨ ᱫᱷᱟᱹᱵᱤᱡ ᱯᱟᱥᱱᱟᱣ ᱟᱠᱟᱱ ᱨᱮᱱᱟᱜ ᱫᱟᱣᱟᱭᱮᱫ ᱵᱚᱱ ᱵᱤᱵᱷᱟᱜᱽ ᱯᱟᱨᱚᱢᱮᱱ ᱠᱤᱪᱷᱩ ᱜᱟᱱ ᱥᱟᱞ ᱨᱮᱱᱟᱜ ᱪᱚᱦᱫᱤ ᱨᱮᱱᱟᱜ ᱞᱮᱠᱷᱟ ᱦᱚᱸ ᱵᱟᱭ ᱞᱮᱠᱷᱟ ᱫᱟᱲᱮᱭᱟᱜᱼᱟ᱾ ᱥᱩᱵᱚᱨᱱᱚᱨᱮᱠᱷᱟ ᱯᱚᱨᱤᱭᱳᱡᱚᱱᱟ ᱨᱮᱱᱟᱜ ᱠᱟᱹᱢᱤ ᱠᱷᱟᱹᱛᱤᱨ ᱡᱚᱛᱚ ᱠᱷᱚᱱ ᱵᱮᱥᱤ ᱱᱩᱠᱥᱟᱱ ᱫᱚ ᱵᱩᱨᱩ ᱨᱮ ᱦᱩᱭ ᱟᱠᱟᱱᱟ᱾ 200 ᱦᱮᱠᱴᱮᱭᱟᱨ ᱠᱷᱚᱱ ᱵᱮᱥᱤ ᱦᱟᱥᱟ ᱯᱚᱨᱤᱭᱳᱡᱚᱱᱟ ᱨᱮ ᱫᱚᱞᱢᱟ ᱵᱩᱨᱩ ᱨᱮᱱᱟᱜ ᱮ ᱦᱟᱛᱟᱣ ᱠᱮᱫᱼᱟ᱾ ᱴᱨᱟᱱᱥᱢᱤᱥᱚᱱ ᱞᱟᱭᱤᱱ ᱠᱷᱟᱹᱛᱤᱨ ᱦᱚᱸ 2 ᱦᱮᱠᱴᱮᱭᱟᱨ ᱦᱟᱥᱟ ᱪᱟᱞᱟᱣ ᱮᱱᱟ᱾ NH 33 ᱨᱮᱱᱟᱜ ᱠᱟᱹᱢᱤ ᱨᱮᱦᱚᱸ ᱦᱟᱥᱟ ᱪᱟᱞᱟᱣ ᱮᱱᱟ, ᱡᱟᱦᱟᱸ ᱨᱮᱱᱟᱜ ᱟᱠᱚᱞᱚᱱ ᱫᱚ ᱢᱚᱴᱟᱢᱩᱴᱤ 10 ᱦᱮᱠᱴᱮᱭᱟᱨ ᱠᱚ ᱞᱟᱹᱭ ᱮᱫᱟ᱾ ᱢᱮᱱᱠᱷᱟᱱ ᱱᱤᱛᱚᱜ ᱫᱷᱟᱹᱵᱤᱡ ᱟᱱᱨᱤᱠᱚᱨᱰ 193.55 ᱵᱚᱨᱜᱽ ᱠᱤᱞᱳᱢᱤᱴᱟᱨ ᱠᱟᱱᱟ᱾ ᱢᱮᱱᱠᱷᱟᱱ ᱫᱚᱞᱢᱟ ᱨᱮᱱᱟᱜ ᱥᱩᱨ ᱥᱩᱯᱩᱨ ᱡᱟᱭᱜᱟ ᱨᱮᱱᱟᱜ ᱦᱟᱥᱟ ᱠᱚ ᱤᱫᱤ ᱠᱟᱛᱮ ᱫᱚᱥᱨᱟ ᱡᱟᱭᱜᱟ ᱨᱮ ᱦᱟᱥᱟ ᱠᱚ ᱮᱢ ᱟᱠᱟᱫ ᱠᱚᱣᱟ᱾ ᱫᱚᱞᱢᱟ ᱵᱚᱱᱭᱚ ᱯᱨᱟᱱᱤ ᱟᱥᱨᱚᱭᱱᱤ ᱨᱮᱱᱟᱜ ᱱᱳᱴᱤᱯᱷᱤᱠᱮᱥᱚᱱ ᱦᱩᱭ ᱞᱮᱱ ᱛᱟᱦᱮᱸ, ᱩᱱ ᱡᱚᱠᱷᱚᱱ ᱪᱚᱦᱚᱫᱽᱫᱤ 195 ᱵᱚᱨᱜᱽ ᱠᱤᱞᱳᱢᱤᱴᱟᱨ ᱛᱟᱦᱮᱸᱜᱼᱟ, ᱱᱤᱛᱚᱜ ᱫᱚ ᱜᱷᱟᱴᱟᱣ ᱟᱠᱟᱱᱟ᱾ ᱯᱚᱥᱪᱤᱢ ᱵᱟᱝᱜᱟᱞ ᱥᱤᱢᱟᱹ ᱥᱟᱶ ᱥᱟᱴᱟᱣ ᱟᱠᱟᱱ ᱡᱷᱟᱲᱠᱷᱚᱸᱰ ᱨᱮᱱᱟᱜ ᱜᱷᱟᱴᱥᱤᱞᱟᱹ ᱨᱤᱱ ᱪᱟᱹᱥᱤ ᱠᱚ ᱵᱩᱨᱩ ᱦᱟᱹᱛᱤ ᱠᱚᱣᱟᱜ ᱩᱛᱯᱟᱛ ᱛᱮ ᱵᱮᱥᱤ ᱠᱚ ᱯᱟᱨᱮᱥᱟᱱ ᱟᱠᱟᱱᱟ᱾ ᱜᱷᱟᱴᱥᱤᱞᱟᱹ ᱠᱚ ᱪᱷᱟᱰᱟ ᱠᱟᱛᱮ 10 ᱠᱷᱚᱱ ᱵᱮᱥᱤ ᱡᱤᱞᱟ ᱨᱮ ᱦᱟᱹᱛᱤ ᱠᱚ ᱩᱛᱯᱟᱛ ᱠᱚ ᱠᱟᱹᱢᱤ ᱠᱟᱱᱟ᱾ ᱡᱷᱟᱲᱠᱷᱚᱸᱰ ᱨᱮ ᱦᱟᱹᱛᱤ ᱠᱚ ᱟᱛᱟᱝ ᱵᱟᱲᱦᱟᱜ ᱠᱟᱱᱟ᱾ ᱵᱮᱥᱤ ᱚᱡᱮ ᱫᱚ ᱯᱚᱥᱪᱤᱢ ᱵᱟᱝᱜᱟᱞ ᱦᱚᱸ ᱠᱟᱱᱟ, ᱪᱮᱫᱟᱜ ᱥᱮ ᱵᱟᱝᱜᱟᱞ ᱫᱚ ᱟᱡᱟᱜ ᱮᱞᱟᱠᱟ ᱨᱮ ᱦᱟᱹᱛᱤ ᱠᱚ ᱵᱚᱞᱚᱱ ᱵᱚᱱᱫᱚ ᱞᱟᱹᱜᱤᱫ ᱫᱚ ᱰᱷᱚᱲᱟᱭᱮ ᱛᱟᱲᱟᱣ ᱟᱠᱟᱫᱼᱟ᱾ ᱟᱠᱚᱣᱟᱜ ᱯᱨᱟᱠᱨᱤᱛᱤᱠ ᱜᱟᱹᱞᱤᱭᱟᱨᱮ ᱥᱮ ᱮᱞᱤᱯᱷᱮᱱᱴ ᱠᱚᱨᱤᱰᱚᱨ ᱥᱟᱶ ᱪᱷᱮᱲᱪᱷᱟᱲ ᱠᱷᱟᱹᱛᱤᱨ ᱵᱩᱨᱩ ᱦᱟᱹᱛᱤ ᱠᱚᱣᱟᱜ ᱨᱟᱹᱜᱤ ᱫᱚ ᱪᱟᱹᱥᱤ ᱠᱚ ᱪᱮᱛᱟᱱ ᱨᱮ ᱨᱟᱠᱟᱵᱚᱜ ᱠᱟᱱᱟ᱾ ᱠᱚᱨᱤᱰᱚᱨ ᱨᱮ ᱴᱨᱮᱱ ᱛᱟᱲᱟᱣ ᱫᱚ ᱢᱤᱫ ᱠᱟᱛᱷᱟ ᱦᱚᱸ ᱠᱟᱱᱟ᱾ ᱡᱩᱫᱤ ᱮᱴᱟᱜ ᱦᱚᱨ ᱠᱚᱛᱮ ᱦᱟᱹᱛᱤ ᱡᱷᱟᱲᱠᱷᱚᱸᱰ ᱠᱷᱚᱱ ᱵᱟᱝᱜᱟᱞ ᱠᱚ ᱵᱚᱞᱚᱱᱟ, ᱮᱱᱠᱷᱟᱱ ᱢᱮᱫᱽᱱᱤᱯᱩᱨ ᱣᱟᱱ ᱨᱮᱧᱡᱽ ᱨᱤᱱ ᱠᱚᱨᱢᱚᱪᱟᱨᱤ ᱟᱠᱚᱣᱟᱜ ᱮᱞᱟᱠᱟ ᱠᱷᱚᱱ ᱛᱩᱨᱟᱹᱱᱛ ᱦᱟᱹᱛᱤ ᱠᱚ ᱞᱟᱜᱟ ᱠᱚᱣᱟ ᱟᱨ ᱡᱷᱟᱲᱠᱷᱚᱸᱰ ᱠᱚ ᱥᱮᱴᱮᱨ ᱦᱚᱴᱚ ᱠᱟᱠᱚᱣᱟ᱾ ᱱᱚᱰᱮ ᱫᱚ ᱮᱞᱤᱯᱷᱮᱱᱴ ᱠᱚᱨᱤᱰᱚᱨ ᱧᱩᱛᱩᱢ ᱛᱮ ᱯᱩᱱᱭᱟᱹ ᱡᱟᱭᱜᱟ ᱨᱮ ᱟᱱᱰᱟᱨᱯᱟᱥ ᱠᱚ ᱵᱮᱱᱟᱣ ᱟᱠᱟᱫᱼᱟ, ᱢᱮᱱᱠᱷᱟᱱ ᱱᱚᱣᱟ ᱫᱚ ᱯᱨᱟᱠᱨᱤᱛᱤᱠ ᱫᱚ ᱵᱟᱝ ᱠᱟᱱᱟ, ᱮᱱᱠᱷᱟᱱ ᱦᱟᱹᱛᱤ ᱫᱚ ᱱᱚᱣᱟ ᱵᱷᱤᱛᱤᱨ ᱫᱚ ᱵᱟᱠᱚ ᱵᱚᱞᱚᱱᱟ᱾ ᱡᱚᱠᱷᱚᱱ ᱵᱟᱝᱜᱟᱞ ᱫᱚ ᱦᱚᱨᱮ ᱵᱚᱱᱫᱚ ᱟᱠᱟᱫᱼᱟ, ᱮᱱᱠᱷᱟᱱ ᱫᱚ ᱳᱰᱤᱥᱟ ᱯᱟᱦᱴᱟ ᱠᱚ ᱞᱟᱜᱟᱭᱮᱫ ᱠᱚᱣᱟ, ᱮᱱᱠᱷᱟᱱ ᱦᱟᱹᱛᱤ ᱫᱚ ᱱᱚᱰᱮ ᱜᱮᱠᱚ ᱮᱥᱮᱫᱚᱜ ᱠᱟᱱᱟ᱾ ᱤᱱᱟᱹ ᱯᱚᱨᱮ ᱟᱛᱳ ᱦᱚᱲ ᱫᱚ ᱟᱠᱚᱣᱟᱜ ᱵᱟᱹᱫᱽ ᱦᱩᱲᱩ ᱵᱟᱧᱪᱟᱣ ᱞᱟᱹᱜᱤᱫ ᱛᱮ ᱩᱱᱠᱩ ᱠᱚ ᱞᱟᱜᱟᱭᱮᱫ ᱠᱚᱣᱟ, ᱮᱱᱠᱷᱟᱱ ᱩᱱᱠᱩ ᱫᱚ ᱱᱚᱝᱠᱟᱱ ᱡᱟᱭᱜᱟ ᱨᱮᱠᱚ ᱪᱟᱞᱟᱜ ᱠᱟᱱᱟ, ᱡᱟᱦᱟᱸ ᱨᱮ ᱩᱱᱠᱩ ᱫᱚ ᱠᱟᱨᱮᱱᱴ ᱛᱟᱨ ᱨᱮᱠᱚ ᱡᱷᱟᱹᱞᱤᱜ ᱠᱟᱱᱟ᱾ ᱵᱤᱡᱽᱞᱤ ᱛᱟᱨ ᱫᱚ ᱞᱟᱦᱟ ᱫᱚ ᱮᱞᱤᱯᱷᱮᱱᱴ ᱠᱚᱨᱤᱰᱚᱨ ᱠᱚ ᱪᱷᱟᱰᱟ ᱠᱟᱛᱮ ᱠᱚ ᱵᱮᱱᱟᱣ ᱟᱠᱟᱫᱼᱟ, ᱢᱮᱱᱠᱷᱟᱱ ᱯᱚᱨᱮᱛᱮ ᱦᱟᱹᱛᱤ ᱠᱚᱣᱟᱜ ᱢᱩᱵᱷᱢᱮᱱᱴ ᱜᱮ ᱵᱚᱫᱚᱞ ᱮᱱᱟ, ᱡᱟᱦᱟᱸ ᱠᱷᱟᱹᱛᱤᱨ ᱛᱮ ᱩᱱᱠᱩ ᱫᱚ ᱵᱤᱡᱽᱞᱤ ᱠᱟᱨᱮᱱᱴ ᱨᱮᱱᱟᱜ ᱛᱟᱨ ᱨᱮ ᱦᱮᱡ ᱠᱟᱛᱮ ᱠᱚ ᱜᱩᱡᱩᱜ ᱠᱟᱱᱟ᱾ ᱢᱚᱥᱟᱵᱩᱱᱤ ᱨᱮ ᱠᱟᱨᱮᱱᱴ ᱞᱟᱜᱟᱣ ᱛᱮ ᱢᱚᱬᱮ ᱜᱚᱴᱟᱝ ᱦᱟᱹᱛᱤ ᱠᱚ ᱜᱚᱡ ᱮᱱᱛᱮ ᱟᱹᱛᱩ ᱦᱚᱲ ᱫᱚ ᱨᱟᱸᱜᱟᱣ ᱨᱮ ᱢᱮᱱᱟᱜ ᱠᱚᱣᱟ᱾ ᱱᱚᱣᱟ ᱜᱷᱚᱴᱚᱱᱟ ᱨᱮᱱᱟᱜ ᱡᱤᱢᱢᱮᱣᱟᱨ ᱫᱚ ᱚᱠᱚᱭ ᱠᱟᱱᱟᱭ? ᱵᱚᱱ ᱵᱤᱵᱷᱟᱜᱽ, ᱵᱤᱡᱽᱞᱤ ᱵᱤᱵᱷᱟᱜᱽ ᱟᱨ ICC ᱯᱨᱚᱵᱚᱱᱫᱷᱚᱱ ᱠᱚ ᱟᱠᱚ ᱛᱟᱞᱟ ᱨᱮᱜᱮ ᱠᱚ ᱫᱳᱥ ᱠᱚ ᱮᱢ ᱮᱫᱟ᱾ ᱠᱤᱪᱷᱩ ᱫᱤᱱ ᱯᱚᱨᱮ ᱠᱷᱟᱱ ᱜᱮ ᱱᱚᱣᱟ ᱢᱟᱢᱞᱟ ᱨᱮᱱᱟᱜ ᱞᱤᱯᱟ ᱯᱩᱛᱤ ᱫᱚᱠᱚ ᱵᱚᱱᱫᱚᱭᱟ᱾ ᱵᱮᱡᱚᱵᱟᱱ ᱦᱟᱹᱛᱤ ᱠᱚᱣᱟᱜ ᱜᱩᱡᱩᱜ ᱛᱤᱥ ᱵᱚᱱᱫᱚᱜᱼᱟ? ᱱᱚᱣᱟ ᱛᱮᱞᱟ ᱨᱮᱱᱟᱜ ᱡᱚᱵᱟᱵ ᱮᱢᱚᱜ ᱠᱚᱫᱚ ᱚᱠᱚᱭ ᱦᱚᱸ ᱵᱟᱹᱱᱩᱜ ᱠᱚᱣᱟ᱾ ᱡᱷᱟᱲᱠᱷᱚᱸᱰ ᱵᱤᱡᱽᱞᱤ ᱵᱤᱵᱷᱟᱜᱽ ᱫᱚ ᱦᱟᱹᱛᱤ ᱠᱚᱣᱟᱜ ᱜᱟᱫᱮᱞ ᱠᱚ ᱩᱯᱚᱨᱵᱟᱱᱫᱷᱟ ᱵᱩᱨᱩ ᱨᱮ ᱢᱮᱱᱟᱜ ᱠᱚᱣᱟ ᱠᱷᱚᱵᱚᱨᱮ ᱧᱟᱢ ᱠᱮᱫ ᱠᱷᱟᱱᱮ ᱵᱚᱱᱫᱚ ᱞᱟᱜᱼᱟ᱾ ᱢᱮᱱᱠᱷᱟᱱ ᱢᱚᱵᱷᱚᱱᱰᱟ ᱨᱮ ᱢᱮᱱᱟᱜ ISC ᱠᱟᱨᱠᱷᱟᱱᱟ ᱨᱮᱱᱟᱜ ᱵᱤᱡᱽᱞᱤ ᱫᱚ ᱵᱟᱭ ᱵᱚᱱᱫᱚ ᱞᱟᱜᱼᱟ᱾ ᱚᱱᱟ ᱛᱟᱨ ᱥᱟᱶ ᱡᱚᱴᱮᱫ ᱛᱮ ᱦᱟᱹᱛᱤ ᱫᱚᱠᱚ ᱜᱚᱡ ᱮᱱᱟ᱾ ᱚᱱᱟ ᱡᱟᱭᱜᱟ ᱨᱮᱫᱚ ᱛᱟᱨ ᱨᱮᱱᱟᱜ ᱩᱥᱩᱞ ᱫᱚ ᱟᱹᱰᱤ ᱜᱮ ᱠᱚᱢᱟ᱾ ᱵᱤᱫᱷᱟᱭᱚᱠ ᱨᱟᱢᱫᱟᱥ ᱥᱚᱨᱮᱱ ᱛᱟᱹᱠᱤᱱ ᱫᱚ ᱜᱷᱚᱴᱱᱟ ᱥᱛᱷᱚᱞ ᱠᱤᱱ ᱥᱮᱴᱮᱨ ᱞᱮᱱᱟ᱾ ᱩᱱᱠᱤᱱ ᱠᱤᱱ ᱞᱟᱹᱭ ᱠᱮᱜᱼᱟ ᱡᱮ ᱢᱚᱬᱮ ᱜᱚᱴᱟᱝ ᱦᱟᱹᱛᱤ ᱜᱚᱡ ᱫᱚ ᱟᱹᱰᱤ ᱫᱩᱠ ᱨᱮᱱᱟᱜ ᱠᱟᱛᱷᱟ ᱠᱟᱱᱟ᱾ ᱜᱷᱚᱴᱱᱟ ᱫᱚᱠᱚ ᱵᱚᱱᱫᱚ ᱫᱟᱲᱮᱭᱟᱜᱼᱟ ᱦᱩᱱᱟᱹᱝ᱾ ᱥᱚᱨᱠᱟᱨ ᱫᱚ ᱦᱟᱹᱛᱤ ᱠᱚ ᱞᱟᱹᱜᱤᱫ ᱵᱩᱨᱩ ᱨᱮ ᱡᱚᱢᱟᱜ ᱧᱩᱣᱟᱜ ᱮ ᱵᱮᱵᱚᱥᱛᱷᱟᱭᱮᱫᱟ, ᱛᱚᱵᱮ ᱟᱱᱟ ᱱᱚᱝᱠᱟᱱ ᱜᱷᱚᱴᱱᱟ ᱫᱚ ᱫᱚᱦᱲᱟ ᱟᱞᱚ ᱦᱩᱭᱩᱜ ᱢᱟ᱾ DC Manjunath ᱵᱷᱚᱡᱚᱱᱛᱨᱤ ᱛᱤᱠᱤᱱ ᱠᱤᱱ ᱢᱮᱱ ᱠᱮᱜᱼᱟ ᱡᱮ ᱵᱚᱱ ᱵᱤᱵᱷᱟᱜᱽ ᱟᱨ ᱵᱤᱡᱽᱞᱤ ᱵᱤᱵᱷᱟᱜᱽ ᱛᱤᱠᱤᱱᱟᱜ ᱵᱷᱩᱞ ᱠᱟᱱᱟ᱾ ᱵᱚᱱ ᱵᱤᱵᱷᱟᱜᱽ ᱠᱚᱫᱚ ᱦᱟᱹᱛᱤ ᱠᱚᱣᱟᱜ ᱦᱤᱡᱩᱜ ᱨᱮᱱᱟᱜ ᱠᱷᱚᱵᱚᱨ ᱠᱚ ᱧᱟᱢ ᱞᱟᱜᱼᱟ᱾ ᱩᱱ ᱡᱚᱠᱷᱚᱱ ᱥᱟᱹᱦᱤ ᱰᱷᱚᱝ ᱛᱮ ᱚᱱᱟ ᱡᱟᱭᱜᱟ ᱦᱟᱹᱛᱤ ᱠᱚ ᱚᱰᱚᱠ ᱨᱮᱱᱟᱜ ᱵᱮᱵᱚᱥᱛᱷᱟ ᱫᱚᱨᱠᱟᱨᱚᱜ ᱠᱟᱱ ᱛᱟᱦᱮᱸᱫ᱾ ᱟᱹᱛᱩ ᱦᱚᱲ ᱫᱚ SL ᱨᱮᱱᱟᱜ ᱢᱚᱵᱷᱚᱱᱰᱟᱨ ᱪᱟᱞᱟᱜ ᱠᱷᱟᱱ 33,000 KV ᱨᱮᱱᱟᱜ ᱦᱟᱭ ᱴᱮᱱᱥᱚᱱ ᱛᱟᱨ ᱫᱚ ᱞᱟᱛᱟᱨ ᱟᱠᱟᱱᱟ ᱟᱨ ᱵᱚᱱ ᱵᱤᱵᱷᱟᱜᱽ ᱫᱟᱨᱟᱭ ᱛᱮᱠᱚ ᱞᱟ ᱟᱠᱟᱫ ᱴᱨᱮᱧᱪ ᱫᱚ ᱜᱷᱚᱴᱱᱟ ᱨᱮᱱᱟᱜ ᱠᱟᱨᱚᱱ ᱠᱚ ᱞᱟᱹᱭ ᱠᱮᱜᱼᱟ᱾ SL ᱯᱨᱚᱵᱚᱱᱫᱷᱚᱱ ᱟᱨ ᱵᱚᱱ ᱵᱤᱵᱷᱟᱜᱽ ᱪᱮᱛᱟᱱ ᱨᱮ ᱞᱟᱯᱚᱨᱣᱟᱦᱤ ᱨᱮᱱᱟᱜ ᱟᱨᱳᱯ ᱠᱚ ᱞᱟᱜᱟᱣ ᱟᱠᱟᱫᱼᱟ᱾ ᱵᱩᱨᱩ ᱨᱮ ᱚᱛᱤᱠᱨᱚᱢᱚᱱ ᱮᱱᱠᱷᱟᱱ ᱚᱠᱟ ᱠᱚ ᱪᱟᱞᱟᱜᱼᱟ ᱦᱟᱹᱛᱤ? ᱯᱚᱥᱪᱤᱢ ᱵᱟᱝᱜᱟᱞ ᱥᱚᱨᱠᱟᱨ ᱫᱚ ᱟᱡᱟᱜ ᱥᱤᱢᱟᱹ ᱨᱮ ᱴᱨᱮᱧᱪ ᱛᱟᱲᱟᱣ ᱠᱟᱛᱮ ᱦᱟᱹᱛᱤ ᱠᱚᱣᱟᱜ ᱠᱚᱨᱤᱰᱳᱨ ᱮ ᱵᱚᱱᱫᱚ ᱠᱮᱜᱼᱟ᱾ ᱟᱹᱰᱤ ᱥᱮᱫᱟᱭ ᱠᱷᱚᱱ ᱱᱚᱝᱠᱟ ᱜᱮ ᱢᱮᱱᱟᱜᱼᱟ᱾ ᱥᱚᱨᱠᱟᱨᱤ ᱥᱛᱚᱨ ᱠᱷᱚᱱ ᱪᱮᱫ ᱠᱟᱨᱜᱚᱨ ᱠᱚᱫᱚᱢ ᱦᱚᱸ ᱵᱟᱠᱚ ᱨᱟᱠᱟᱵ ᱟᱠᱟᱫᱼᱟ᱾ ᱫᱷᱤᱨᱤ ᱟᱨ ᱠᱟᱴ ᱢᱟᱯᱷᱤᱭᱟ ᱞᱮᱛᱟᱲ ᱜᱮ ᱵᱩᱨᱩ ᱠᱚ ᱩᱡᱟᱹᱲᱮᱫᱟ᱾ ᱫᱷᱤᱨᱤ ᱠᱷᱚᱱᱚᱱ ᱞᱟᱹᱜᱤᱫ ᱵᱩᱨᱩ ᱨᱮ JCB ᱵᱚᱞᱚᱱ ᱠᱟᱱᱟ᱾ ᱴᱨᱟᱠᱴᱟᱨ ᱦᱟᱭᱣᱟ ᱪᱟᱞᱟᱣ ᱞᱟᱭᱚᱠ ᱦᱚᱨ ᱠᱚ ᱵᱮᱱᱟᱣ ᱟᱠᱟᱫᱼᱟ᱾ ᱱᱚᱣᱟ ᱠᱚᱨᱮᱱᱟᱜ ᱟᱣᱟᱡᱽ ᱛᱮ ᱡᱤᱵᱽᱼᱡᱤᱭᱟᱹᱞᱤ ᱫᱚ ᱵᱚᱛᱚᱨ ᱛᱮᱠᱚ ᱥᱟᱦᱟᱜ ᱠᱟᱱᱟ᱾ ᱥᱤᱛᱩᱝ ᱫᱤᱱ ᱯᱨᱚᱛᱮᱠ ᱵᱚᱪᱷᱚᱨ ᱥᱮᱸᱜᱮᱞ ᱛᱮ ᱵᱩᱨᱩ ᱞᱚᱜᱼᱟ᱾ ᱠᱟᱴ ᱢᱟᱯᱷᱤᱭᱟ ᱫᱚ ᱵᱟᱲᱟᱭ ᱠᱟᱛᱮ ᱜᱮ ᱵᱩᱨᱩ ᱨᱮ ᱥᱮᱸᱜᱮᱞ ᱠᱚ ᱞᱟᱜᱟᱣᱟ᱾ ᱱᱚᱝᱠᱟᱱ ᱦᱟᱞᱚᱛ ᱨᱮ ᱦᱟᱹᱛᱤ ᱚᱠᱟ ᱠᱚ ᱪᱟᱞᱟᱜᱼᱟ? ᱟᱹᱛᱩ ᱨᱮ ᱦᱩᱲᱩ ᱨᱚᱦᱚᱭ ᱠᱷᱚᱱ ᱦᱩᱲᱩ ᱤᱨ ᱫᱷᱟᱹᱵᱤᱡ ᱦᱟᱹᱛᱤ ᱠᱚᱣᱟᱜ ᱛᱟᱸᱰᱚᱵ ᱛᱟᱦᱮᱱᱟ᱾ ᱚᱱᱟ ᱚᱠᱛᱚ ᱫᱚ ᱵᱚᱱ ᱵᱤᱵᱷᱟᱜᱽ ᱥᱟᱶᱛᱮ ᱯᱨᱚᱥᱟᱥᱚᱱ ᱠᱚ ᱟᱞᱟᱨᱴ ᱨᱮ ᱛᱟᱦᱮᱸ ᱫᱚᱨᱠᱟᱨᱚᱜ ᱠᱟᱱᱟ᱾ ᱦᱟᱹᱛᱤ ᱠᱚᱣᱟᱜ ᱪᱟᱯᱮᱫ ᱛᱮ ᱞᱮᱛᱟᱲ ᱜᱮ ᱦᱚᱲ ᱠᱚᱣᱟᱜ ᱡᱤᱣᱤ ᱦᱚᱸ ᱪᱟᱞᱟᱜ ᱠᱟᱱᱟ᱾ ᱦᱩᱲᱩ ᱥᱚᱵᱽᱡᱤ ᱠᱚᱦᱚᱸ ᱟᱹᱰᱤ ᱱᱩᱠᱥᱟᱱ ᱦᱩᱭᱩᱜ ᱠᱟᱱᱟ᱾ ᱱᱤᱛᱚᱜ ᱦᱟᱹᱛᱤ ᱠᱚᱣᱟᱜ ᱡᱤᱣᱤ ᱦᱚᱸ ᱪᱟᱞᱟᱜ ᱠᱟᱱᱟ᱾ ᱡᱩᱫᱤ ᱠᱟᱨᱜᱚᱨ ᱠᱚᱫᱚᱢ ᱵᱟᱠᱚ ᱨᱟᱠᱟᱵᱟ, ᱮᱱᱠᱷᱟᱱ ᱦᱟᱹᱛᱤ ᱞᱮᱠᱟᱱ ᱵᱤᱥᱟᱞ ᱡᱟᱱᱣᱟᱨ ᱦᱚᱸᱠᱚ ᱪᱟᱵᱟᱜᱼᱟ᱾ ᱵᱷᱟᱡᱽᱯᱟ ᱨᱤᱱᱤᱡ ᱯᱩᱨᱵ ᱯᱨᱚᱫᱮᱥ ᱚᱫᱷᱭᱚᱠᱥ ᱰᱟᱠᱛᱟᱨ ᱫᱤᱱᱮᱥ ᱟᱱᱚᱱᱫ ᱜᱳᱥᱣᱟᱢᱤ ᱛᱟᱹᱠᱤᱱ ᱠᱤᱱ ᱢᱮᱱ ᱠᱮᱜᱼᱟ ᱡᱮ ᱢᱤᱫ ᱪᱟᱸᱫᱚ ᱵᱷᱤᱛᱤᱨ ᱛᱮ ᱪᱟᱠᱩᱞᱤᱭᱟᱹ ᱟᱨ ᱢᱚᱥᱟᱵᱩᱱᱤ ᱵᱩᱨᱩ ᱨᱮ ᱥᱟᱛᱴᱤ ᱦᱟᱹᱛᱤ ᱠᱚ ᱜᱚᱡ ᱮᱱᱟ᱾ ᱥᱚᱨᱠᱟᱨ ᱦᱟᱜ ᱵᱚᱱᱭᱚ ᱯᱨᱟᱱᱤ ᱠᱚ ᱥᱚᱝᱨᱚᱠᱷᱚᱱ ᱨᱮᱱᱟᱜ ᱜᱷᱳᱥᱚᱱᱟ ᱫᱟᱣᱟ ᱚᱰᱚᱠ ᱮᱱᱟ᱾ ᱡᱷᱟᱲᱠᱷᱚᱸᱰ ᱨᱮᱦᱚᱸ ᱵᱚᱱᱭᱚ ᱯᱨᱟᱱᱤ ᱥᱩᱨᱚᱠᱥᱤᱛ ᱵᱟᱹᱱᱩᱜ ᱠᱚᱣᱟ᱾ ᱰᱟᱠᱛᱟᱨ ᱜᱳᱥᱣᱟᱢᱤ ᱫᱚ ᱥᱚᱨᱠᱟᱨ ᱴᱷᱮᱱ ᱦᱟᱹᱛᱤ ᱠᱚ ᱥᱩᱨᱚᱠᱥᱤᱛ ᱫᱚᱞᱢᱟ ᱥᱮᱫ ᱤᱫᱤ ᱨᱮᱱᱟᱜ ᱮ ᱵᱮᱵᱚᱥᱛᱷᱟᱭ ᱢᱟᱭ᱾ ᱵᱷᱟᱡᱽᱯᱟ ᱯᱨᱚᱫᱮᱥ ᱯᱨᱚᱵᱚᱠᱛᱟ ᱠᱩᱱᱟᱞ ᱥᱟᱲᱟᱝ ᱛᱟᱹᱠᱤᱱ ᱠᱤᱱ ᱢᱮᱱ ᱠᱮᱜᱼᱟ ᱡᱮ DFO ᱦᱟᱜ ᱵᱷᱩᱢᱤᱠᱟ ᱠᱟᱱᱟ ᱡᱮ ᱦᱟᱹᱛᱤ ᱠᱚ ᱜᱚᱡ ᱯᱚᱨᱮ ᱯᱷᱳᱴᱳ ᱟᱭ ᱟᱨ ᱢᱩᱣᱟᱡᱟ ᱮ ᱦᱟᱹᱴᱤᱧᱟᱭ᱾